ᱥᱟᱱᱟᱢ ᱠᱚ ᱡᱚᱦᱟᱨ᱾ ᱱᱤᱛᱚᱜ ᱫᱚ ᱟᱛᱳ ᱨᱮ ᱢᱮᱱᱟᱜ ᱵᱚᱱᱟ ᱯᱚᱥᱟ ᱯᱟᱹᱲᱤᱭᱟᱹ ᱨᱮ, ᱟᱨ ᱱᱩᱠᱤᱱ ᱜᱚᱢᱠᱮ ᱥᱟᱶ ᱜᱮᱵᱚᱱ ᱧᱟᱯᱟᱢ ᱟᱠᱟᱱᱟ, ᱟᱨ ᱡᱟᱦᱟᱸ ᱫᱚ ᱱᱩᱠᱤᱱᱟᱜ ᱧᱩᱛᱩᱢ ᱦᱚᱸ ᱵᱟᱵᱚᱱ ᱵᱟᱲᱟᱭᱟ᱾ ᱟᱨ ᱱᱩᱠᱤᱱ ᱫᱚ ᱡᱟᱦᱟᱸ ᱟᱵᱚᱣᱟᱜ ᱯᱷᱤᱞᱢ ᱠᱚ ᱢᱮᱱᱟᱜᱼᱟ, ᱪᱤᱴᱷᱤ ᱥᱟᱠᱟᱢ ᱯᱷᱤᱞᱢ ᱢᱤᱫᱴᱤᱡ, ᱟᱨ ᱚᱱᱟᱨᱮ ᱟᱹᱰᱤ ᱪᱮᱦᱨᱟ ᱢᱮᱥᱮᱡᱽ ᱵᱚᱱ ᱧᱮᱞ ᱞᱟᱜᱼᱟ᱾ ᱥᱟᱶᱛᱟ ᱞᱟᱹᱜᱤᱫ ᱛᱮ ᱟᱹᱰᱤ ᱱᱟᱯᱟᱭ ᱪᱮᱦᱨᱟ ᱯᱷᱤᱞᱢ ᱛᱟᱦᱮᱸ ᱠᱟᱱᱟ᱾ ᱥᱟᱶᱛᱟ ᱚᱱᱟᱛᱮ ᱵᱚᱫᱞᱟᱣ ᱦᱩᱭ ᱫᱟᱲᱮ ᱠᱚᱜ ᱠᱮᱭᱟ, ᱱᱟᱯᱟᱭ ᱦᱚᱨᱛᱮ ᱥᱮᱱ ᱠᱚᱜ ᱠᱮᱭᱟ ᱥᱮ ᱥᱮᱱᱚᱜᱼᱟ᱾ ᱚᱱᱟ ᱨᱮᱱᱟᱜ ᱡᱟᱦᱟᱸ ᱢᱮᱥᱮᱡᱽ ᱚᱰᱚᱝ ᱠᱟᱱᱟ, ᱚᱱᱟᱛᱮ ᱥᱟᱶᱛᱟ ᱱᱟᱯᱟᱭ ᱥᱮᱱ ᱪᱟᱞᱟᱜ ᱦᱚᱨ ᱨᱮ ᱚᱱᱠᱟᱱ ᱢᱮᱥᱮᱡᱽ ᱚᱰᱚᱝᱚᱜ ᱠᱟᱱᱟ᱾ ᱢᱮᱱᱠᱷᱟᱱ ᱩᱱᱠᱤᱱᱟᱜ ᱩᱯᱨᱩᱢ ᱜᱮᱵᱚᱱ ᱵᱟᱲᱟᱭᱟ ᱟᱨ ᱚᱱᱟ ᱯᱷᱤᱞᱢ ᱨᱮᱭᱟᱜ ᱢᱚᱠᱥᱚᱫ ᱪᱮᱫ ᱛᱟᱦᱮᱸ ᱠᱟᱱᱟ, ᱟᱨ ᱚᱱᱟ ᱠᱚᱜᱮ ᱵᱚᱱ ᱜᱟᱯᱟᱞᱢᱟᱨᱟᱣᱟ᱾ ᱟᱪᱪᱷᱟ, ᱢᱟᱥᱮ ᱜᱚᱢᱠᱮ, ᱱᱟᱦᱟᱜ ᱛᱮᱦᱮᱧ ᱵᱚᱱ ᱧᱟᱯᱟᱢ ᱟᱠᱟᱱᱟ᱾ ᱟᱪᱪᱷᱟ, ᱟᱹᱵᱤᱱᱟᱜ ᱯᱟᱹᱦᱤᱞ ᱛᱮ ᱩᱯᱨᱩᱢ ᱞᱟᱹᱭ ᱟᱹᱞᱤᱧ ᱵᱤᱱ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱱᱟᱦᱟᱜ ᱠᱟᱨᱛᱤᱠ ᱴᱩᱰᱩ, ᱚᱲᱟᱜ ᱫᱚ ᱢᱩᱥᱟᱵᱚᱱᱤ 1 ᱱᱚᱢᱵᱚᱨ᱾ ᱟᱨ ᱯᱷᱤᱞᱢ ᱞᱟᱭᱤᱱ ᱨᱮᱫᱚ ᱟᱹᱞᱤᱧ ᱱᱤᱛ ᱠᱷᱚᱱ ᱫᱚ ᱵᱟᱝᱟ, 90 ᱠᱷᱚᱱ ᱢᱮᱱᱟᱜ ᱞᱤᱧᱟ᱾ ᱥᱟᱱᱛᱟᱲ ᱯᱷᱤᱞᱢ ᱨᱮᱫᱚ ᱥᱟᱨᱛᱷᱤ ᱟᱨ ᱱᱟᱪᱟᱨ ᱯᱚᱨᱮ ᱟᱵᱚᱣᱟᱜ ᱛᱟᱦᱮᱸ ᱠᱟᱱᱟ ᱪᱷᱟᱛᱟ ᱪᱷᱩᱰᱟᱹᱨ ᱥᱩᱥᱩᱨ ᱵᱟᱝ᱾ ᱤᱱᱟᱹ ᱯᱚᱨᱮ ᱜᱮ ᱨᱤᱞᱤᱡᱽ ᱮᱱᱟ ᱱᱟᱦᱟᱜ ᱵᱟᱯᱞᱟ, ᱤᱱᱟᱹ ᱯᱚᱨᱮ ᱵᱚᱭᱦᱟ ᱢᱟᱭᱟ᱾ ᱟᱨ ᱟᱹᱞᱤᱧ ᱫᱚ ᱡᱟᱦᱟᱸ ᱛᱤᱥ ᱠᱷᱚᱱ ᱯᱷᱤᱞᱢ ᱞᱟᱭᱤᱱ ᱨᱮ ᱢᱮᱱᱟᱜ ᱞᱤᱧᱟ, ᱩᱱ ᱠᱷᱚᱱ ᱜᱮ ᱟᱹᱞᱤᱧᱟᱜ ᱫᱚ ᱢᱤᱫᱴᱟᱝ ᱜᱮ ᱮᱢ ᱛᱟᱦᱮᱸ ᱠᱟᱱᱟ, ᱟᱵᱚ ᱟᱹᱫᱤᱢ ᱠᱚ ᱡᱮᱢᱚᱱ ᱱᱟᱥᱮ ᱞᱟᱦᱟᱱᱛᱤ ᱥᱮᱱ ᱵᱚᱱ ᱪᱟᱞᱟᱣ ᱫᱟᱲᱮᱭᱟᱜᱼᱟ, ᱚᱱᱟ ᱤᱫᱤ ᱠᱟᱛᱮ ᱜᱮ ᱱᱟᱦᱟᱜ ᱟᱹᱞᱤᱧᱟᱜ ᱚᱱᱟ ᱯᱨᱚᱡᱮᱠᱴ ᱨᱮᱫᱚ ᱥᱚᱵ ᱥᱚᱢᱚᱭ ᱚᱞ ᱯᱟᱲᱦᱟᱣ ᱵᱚᱱ ᱯᱟᱸᱡᱟᱭ ᱢᱟ, ᱚᱞ ᱯᱟᱲᱦᱟᱣᱚᱜ ᱢᱟᱵᱚᱱ, ᱟᱨ ᱱᱤᱥᱟᱹ ᱥᱮᱱ ᱟᱞᱚᱵᱚᱱ ᱪᱟᱞᱟᱜ ᱢᱟ᱾ ᱯᱨᱚᱛᱮᱠ ᱯᱷᱤᱞᱢ ᱨᱮᱜᱮ ᱯᱨᱟᱭ ᱚᱱᱠᱟ ᱜᱮ ᱛᱟᱦᱮᱸ ᱠᱟᱱᱟ᱾ ᱛᱚ ᱯᱷᱟᱥᱴ ᱯᱷᱤᱞᱢ ᱛᱟᱹᱞᱤᱧ ᱫᱚ ᱪᱷᱟᱛᱟ ᱪᱷᱩᱰᱟᱹᱨ ᱥᱩᱥᱩᱨ ᱵᱟᱝ, ᱡᱟᱦᱟᱸ 90 ᱨᱮ ᱨᱤᱞᱤᱡᱽ ᱞᱮᱱᱟ᱾ ᱟᱨ ᱩᱱ ᱡᱚᱠᱷᱚᱱ ᱡᱟᱦᱟᱸᱭ ᱟᱵᱚ ᱮᱢᱯᱤ ᱛᱟᱦᱮᱸ ᱠᱟᱱᱟᱭ ᱥᱚᱭᱞᱮᱱᱫᱨᱚ ᱢᱟᱦᱟᱛᱚ, JMM ᱨᱮᱱ, ᱩᱱᱠᱤᱱᱟᱜ ᱛᱤ ᱛᱮᱜᱮ ᱱᱚᱣᱟ ᱫᱚ ᱩᱛᱱᱟᱹᱣ ᱤᱭᱟᱹ ᱞᱮᱱᱟ᱾ ᱟᱨ ᱤᱱᱟᱹ ᱱᱮᱠᱥᱴ ᱯᱷᱤᱞᱢ ᱫᱚ ᱥᱟᱥᱮᱛ, ᱡᱟᱦᱟᱸ 91 ᱨᱮ ᱦᱩᱭᱮᱱᱟ᱾ ᱟᱨ 90 ᱥᱟᱥᱮᱛ ᱢᱟᱱᱮ ᱦᱩᱭ ᱯᱚᱨᱮ ᱠᱷᱟᱱ ᱜᱮ ᱟᱹᱞᱤᱧ ᱫᱚ ᱵᱚᱢᱵᱮ ᱥᱮᱫ ᱞᱤᱧ ᱪᱟᱞᱟᱣᱟ᱾ ᱚᱱᱛᱮ ᱠᱷᱚᱱ ᱨᱩᱣᱟᱹᱲ ᱠᱟᱛᱮ ᱡᱚᱢᱥᱤᱢ ᱵᱤᱱᱛᱤ ᱱᱟᱦᱟᱜ ᱞᱤᱧ ᱵᱮᱱᱟᱣᱮᱫ ᱛᱟᱦᱮᱸ ᱠᱟᱱᱟ 96 ᱠᱷᱚᱱ, ᱡᱟᱦᱟᱸ ᱢᱩᱥᱟᱵᱚᱱᱤ ᱵᱟᱹᱫᱤᱭᱟᱹ ᱪᱟᱸᱜᱟ ᱮᱥᱮᱠᱟ ᱥᱟᱯᱳᱨᱴ ᱦᱟᱛᱟᱣ ᱠᱟᱛᱮ ᱱᱟᱦᱟᱜ ᱵᱚᱱ ᱠᱚᱨᱟᱣᱮᱫ ᱛᱟᱦᱮᱸ ᱠᱟᱱᱟ᱾ ᱟᱨ ᱩᱱ ᱡᱚᱠᱷᱚᱱ ᱢᱟ ᱱᱚᱣᱟ ᱰᱤᱡᱤᱴᱮᱞ ᱠᱚ ᱥᱮ HD ᱯᱷᱮᱪᱰᱤ ᱠᱚ ᱢᱟ ᱪᱮᱫ ᱦᱚᱸ ᱵᱟᱭ ᱛᱟᱦᱮᱸ, ᱢᱤᱫᱴᱟᱝ M7 camera ᱦᱟᱛᱟᱣ ᱠᱟᱛᱮ ᱚᱱᱟ ᱥᱩᱴᱤᱝ ᱵᱚᱱ ᱪᱷᱩᱴᱟᱹᱣ ᱞᱮᱱᱟ᱾ ᱢᱮᱱᱠᱷᱟᱱ ᱢᱟᱹᱱᱢᱤᱭᱟᱜ ᱠᱚᱫᱚ ᱥᱟᱱᱟᱢ ᱞᱮᱠᱟᱜᱮ ᱯᱩᱨᱟᱹ ᱠᱚᱢᱯᱞᱤᱴ ᱞᱮᱱᱟ᱾ ᱴᱷᱟᱹᱠᱩᱨᱟᱜ ᱦᱚᱸ, ᱢᱟᱨᱟᱝ ᱴᱷᱟᱹᱠᱩᱨᱟᱜ ᱫᱚ ᱥᱩᱴᱤᱝ ᱠᱚᱫᱚ ᱵᱚᱱ ᱠᱚᱢᱯᱞᱤᱴ ᱞᱮᱠᱟ ᱫᱷᱟᱨᱟ ᱞᱮᱫᱼᱟ᱾ ᱟᱨ ᱚᱠᱚᱭ ᱱᱟᱦᱟᱜ ᱢᱟᱨᱟᱝ ᱵᱩᱨᱩ ᱢᱮᱱᱫᱚ ᱚᱠᱚᱭ ᱢᱟᱨᱟᱝ ᱵᱩᱨᱩᱣᱟᱜ ᱮ ᱨᱳᱞᱟ, ᱚᱱᱟ ᱤᱫᱤ ᱠᱟᱛᱮ ᱜᱮ ᱡᱷᱟᱢᱮᱞᱟ ᱦᱩᱭᱮᱱ ᱛᱮ ᱟᱫᱚ ᱚᱱᱟ ᱫᱚ ᱯᱨᱚᱡᱮᱠᱴ ᱢᱟᱱᱮ ᱵᱚᱱᱫᱚᱭᱮᱱᱟ᱾ ᱟᱪᱪᱷᱟ, ᱤᱱᱟᱹ ᱯᱚᱨᱮ ᱠᱷᱚᱱ ᱜᱮ ᱱᱟᱦᱟᱜ ᱮᱱᱠᱷᱟᱱ ᱠᱤᱥᱟᱹᱬ ᱵᱚᱸᱜᱟ, ᱠᱤᱥᱟᱹᱬ ᱵᱚᱸᱜᱟ ᱠᱷᱚᱱ ᱪᱤᱴᱷᱤ, ᱪᱤᱴᱷᱤ ᱠᱷᱚᱱ ᱪᱤᱴᱷᱤ ᱥᱟᱠᱟᱢ, ᱥᱟᱜᱮᱱ ᱩᱯᱟᱹᱞ, ᱟᱨ ᱱᱤᱭᱟᱹ ᱫᱷᱟᱣᱟᱜ ᱫᱚ ᱛᱟᱹᱞᱤᱧ ᱛᱟᱦᱮᱸ ᱠᱟᱱᱟ ᱡᱩᱜᱤ ᱵᱟᱱᱟᱢ᱾ ᱟᱨ ᱢᱟᱱᱮ ᱟᱹᱞᱤᱧᱟᱜ ᱴᱳᱴᱟᱞ ᱯᱷᱤᱞᱢ ᱨᱮᱜᱮ ᱟᱵᱚ ᱫᱚ ᱱᱟᱥᱮ ᱟᱹᱫᱤᱢ ᱠᱚ ᱚᱠᱟ ᱞᱮᱠᱟᱛᱮ ᱥᱤᱠᱷᱱᱟᱹᱛ ᱵᱚᱱ ᱮᱢᱟ ᱠᱚᱣᱟ, ᱚᱱᱟᱜᱮ ᱟᱹᱞᱤᱧᱟᱜ ᱫᱚ ᱢᱤᱫᱴᱟᱝ ᱮᱢ ᱛᱟᱦᱮᱸ ᱠᱟᱱᱟ᱾ ᱟᱨ ᱵᱟᱝᱠᱷᱟᱱ ᱚᱱᱠᱟ ᱛᱮᱢᱟ ᱟᱹᱞᱤᱧ ᱫᱚ ᱴᱟᱴᱟ ᱠᱚᱞᱮᱡᱽ ᱪᱟᱭᱵᱟᱥᱟ ᱠᱷᱚᱱ ᱵᱟᱭᱳ ᱥᱟᱭᱮᱱᱥ ᱛᱮᱞᱤᱧ ᱜᱨᱮᱡᱩᱭᱮᱥᱚᱱ ᱟᱠᱟᱫᱼᱟ 1984 ᱨᱮ᱾ ᱟᱨ ᱩᱱ ᱡᱚᱠᱷᱚᱱ ᱫᱚ ᱤᱱᱴᱟᱨ ᱞᱮᱵᱮᱞ ᱛᱮ ᱨᱮᱧᱡᱽ ᱚᱯᱷᱤᱥᱟᱨᱟᱜ ᱤᱭᱟᱹ ᱦᱩᱭᱩᱜ ᱛᱟᱦᱮᱱᱟ, ᱚᱱᱟ ᱨᱮᱦᱚᱸ ᱞᱤᱧ ᱠᱳᱣᱟᱞᱤᱯᱷᱟᱭ ᱞᱮᱜᱼᱟ᱾ ᱟᱫᱚ ᱠᱚᱞᱮᱡᱽ ᱨᱮ ᱛᱟᱦᱮᱱ ᱡᱚᱠᱷᱚᱱ ᱟᱹᱞᱤᱧ ᱯᱷᱤᱞᱢ ᱥᱮᱠᱨᱮᱴᱟᱨᱤ ᱞᱤᱧ ᱛᱟᱦᱮᱸᱭᱟ, ᱡᱟᱦᱟᱸ ᱨᱮ ᱯᱷᱤᱞᱢ ᱠᱷᱚᱱ 30%, ᱡᱟᱦᱟᱸ ᱯᱷᱤᱞᱢ ᱨᱮᱱᱟᱜ ᱵᱟᱡᱮᱴ ᱛᱟᱦᱮᱱ ᱠᱟᱱᱟ, ᱚᱱᱟ ᱨᱮᱱᱟᱜ 30% ᱟᱞᱮ, ᱢᱟᱱᱮ, ᱡᱟᱦᱟᱸᱭ ᱱᱟᱦᱟᱜ ᱚᱱᱟ ᱯᱷᱤᱞᱢ ᱥᱮᱠᱨᱮᱴᱟᱨᱤ, ᱩᱱᱤ ᱧᱟᱢ ᱛᱟᱦᱮᱱᱟᱭ᱾ ᱮᱱᱠᱷᱟᱱ 2000 ᱡᱩᱫᱤ ᱚᱱᱟᱨᱮ ᱢᱮᱱᱟᱜᱼᱟ, ᱮᱱᱠᱷᱟᱱ ᱫᱚ 600 ᱴᱟᱠᱟ ᱟᱹᱞᱤᱧ᱾ ᱚᱱᱠᱟ ᱠᱟᱛᱮ ᱠᱤᱪᱷᱩ ᱜᱟᱱ ᱯᱷᱟᱱᱰ ᱦᱚᱸᱞᱤᱧ ᱡᱚᱢᱟ ᱞᱮᱫᱟ᱾ ᱟᱨ ᱩᱱ ᱡᱚᱠᱷᱚᱱ ᱜᱮ ᱢᱤᱫᱴᱟᱝ ᱩᱭᱦᱟᱹᱨ ᱮᱱᱟ, ᱢᱟᱱᱮ, ᱟᱹᱞᱤᱧᱟᱜ intensity, I intend to do something with the people of tribal community in which I also belongs to. ᱢᱟᱱᱮ, ᱟᱹᱞᱤᱧ ᱦᱚᱸ ᱴᱨᱟᱭᱤᱵᱽ ᱨᱮᱜᱮ ᱱᱟᱦᱟᱜ ᱞᱤᱧ ᱵᱤᱞᱚᱝᱥ ᱮᱜᱼᱟ, ᱡᱟᱦᱟᱸ ᱠᱷᱟᱹᱛᱤᱨ ᱛᱮ ᱟᱹᱞᱤᱧ ᱞᱤᱧ ᱠᱷᱚᱡᱚᱜ ᱠᱟᱱ ᱛᱟᱦᱮᱱᱟ ᱟᱵᱚᱨᱮᱱ ᱦᱚᱲ ᱡᱟᱦᱟᱸ ᱞᱮᱠᱟᱛᱮ ᱟᱵᱚ ᱵᱚᱱ, ᱢᱟᱱᱮ, ᱵᱮᱥ ᱦᱚᱨ ᱵᱚᱱ ᱞᱟᱹᱭ ᱟᱠᱚᱣᱟ, ᱚᱱᱟ ᱤᱫᱤ ᱠᱟᱛᱮ ᱜᱮ ᱱᱟᱦᱟᱜ ᱱᱚᱣᱟ ᱞᱟᱭᱤᱱ ᱨᱮᱫᱚ ᱦᱤᱡᱩᱜ ᱫᱚ᱾ ᱟᱨ ᱵᱟᱝᱠᱷᱟᱱ ᱢᱟ ᱦᱩᱱᱟᱹᱝ ᱟᱹᱞᱤᱧ ᱨᱮᱧᱡᱽ ᱚᱯᱷᱤᱥᱟᱨ ᱠᱟᱛᱮ ᱱᱤᱛᱚᱜ ᱫᱚ ᱦᱩᱱᱟᱹᱝ DFO ᱯᱷᱤᱯᱷᱳ ᱪᱮᱫ ᱠᱚᱪᱚ ᱞᱤᱧ ᱵᱮᱱᱟᱣ ᱠᱚᱜᱼᱟ, ᱚᱱᱟ ᱵᱟᱭ ᱞᱟᱹᱭ ᱜᱟᱱᱚᱜᱚᱜ ᱠᱟᱱᱟ᱾ ᱟᱪᱪᱷᱟ ᱜᱚᱢᱠᱮ, ᱞᱤᱧ ᱠᱩᱞᱤ ᱵᱤᱱᱟ ᱪᱤᱴᱷᱤ ᱥᱟᱠᱟᱢ ᱵᱟᱵᱚᱫ᱾ ᱪᱤᱴᱷᱤ ᱥᱟᱠᱟᱢ ᱯᱷᱤᱞᱢ ᱫᱚ ᱟᱹᱞᱤᱧ ᱮᱦᱚᱵ ᱠᱷᱚᱱ ᱢᱩᱪᱟᱹᱫ ᱯᱩᱨᱟᱹ ᱞᱤᱧ ᱧᱮᱞ ᱟᱠᱟᱫ ᱛᱟᱹᱵᱤᱱᱟ ᱦᱟᱸᱜ᱾ ᱟᱪᱪᱷᱟ, ᱚᱱᱟ ᱠᱷᱚᱱ ᱡᱟᱦᱟᱸ ᱞᱮᱠᱟ ᱢᱮᱱᱟᱜᱼᱟ, ᱱᱤᱥᱟ ᱠᱷᱚᱱ ᱵᱟᱦᱨᱮ ᱵᱤᱱ ᱚᱰᱚᱝᱮᱫ ᱠᱚᱣᱟ, ᱟᱨ ᱡᱟᱦᱟᱸ ᱟᱸᱫᱷᱟ ᱯᱟᱹᱛᱭᱟᱹᱣ, ᱚᱱᱟ ᱠᱷᱚᱱ ᱵᱟᱦᱨᱮ ᱵᱤᱱ ᱚᱰᱚᱝᱮᱫ ᱠᱚᱣᱟ, ᱮᱱᱠᱷᱟᱱ ᱟᱹᱵᱤᱱᱟᱜ ᱚᱱᱩᱵᱷᱚᱵ ᱪᱮᱫ ᱞᱮᱠᱟ ᱢᱮᱱᱟᱜᱼᱟ ᱯᱷᱤᱞᱢ ᱟᱨ ᱡᱟᱢᱤᱱᱤ ᱥᱛᱚᱨ ᱨᱮ? ᱮᱱᱠᱷᱟᱱ ᱱᱚᱣᱟ ᱨᱮ ᱟᱹᱵᱤᱱ ᱪᱮᱫ ᱞᱮᱠᱟ ᱰᱤᱯᱷᱟᱨᱮᱱᱥ ᱟᱨ ᱵᱚᱫᱞᱟᱣ ᱪᱮᱫ ᱞᱮᱠᱟ ᱵᱤᱱ ᱧᱟᱢ ᱠᱮᱫᱼᱟ ᱚᱸᱰᱮ ᱠᱷᱚᱱᱟᱜ? ᱟᱨ ᱯᱷᱤᱞᱢ ᱨᱮ ᱪᱮᱫ ᱞᱮᱠᱟ ᱵᱤᱱ ᱚᱸᱰᱮ ᱠᱷᱚᱱ ᱢᱮᱥᱮᱡᱽ ᱮᱢ ᱥᱟᱱᱟ ᱞᱮᱫ ᱵᱤᱱᱟ, ᱚᱱᱟ ᱦᱟᱸᱜ ᱱᱤᱛᱚᱜ ᱦᱚᱸ ᱢᱟᱥᱮ ᱞᱟᱹᱭ ᱟᱞᱮ ᱵᱤᱱ ᱦᱟᱸᱜ᱾ ᱢᱟᱱᱮ, ᱪᱤᱴᱷᱤ ᱥᱟᱠᱟᱢ ᱥᱮ ᱵᱟᱝ ᱪᱤᱴᱷᱤ ᱛᱮ ᱡᱟᱦᱟᱸ ᱢᱮᱥᱮᱡᱽ ᱟᱹᱞᱤᱧ ᱟᱵᱚᱨᱮᱱ ᱦᱚᱲ ᱠᱚᱨᱮ ᱮᱢ ᱥᱟᱱᱟᱭᱮᱫ ᱞᱤᱧ ᱛᱟᱦᱮᱸ ᱠᱟᱱᱟ, ᱢᱤᱫ ᱫᱷᱟᱣ ᱨᱮᱢᱟ ᱡᱟᱦᱟᱱᱟᱜ ᱜᱮ, ᱢᱟᱱᱮ, ᱯᱚᱨᱤᱵᱚᱨᱛᱚᱱ ᱫᱚ ᱵᱟᱭ ᱦᱩᱭᱩᱜᱼᱟ, ᱥᱚᱢᱚᱭ ᱞᱟᱜᱟᱜᱼᱟ᱾ ᱢᱮᱱᱠᱷᱟᱱ ᱡᱟᱦᱟᱸ ᱛᱤᱱᱟᱹᱜ ᱟᱹᱞᱤᱧᱟᱜ ᱢᱤᱫᱴᱟᱝ ᱯᱷᱤᱞᱢ ᱛᱮ ᱡᱩᱫᱤ 10 ᱦᱚᱲ ᱦᱚᱸ ᱡᱩᱫᱤ ᱞᱤᱧ, ᱢᱟᱱᱮ, ᱟᱹᱞᱤᱧᱟᱜ ᱢᱚᱱᱮ ᱩᱭᱦᱟᱹᱨ ᱞᱮᱠᱟᱞᱤᱧ ᱪᱟᱞᱟᱣ ᱦᱚᱪᱚ ᱫᱟᱲᱮᱭᱟᱫ ᱠᱚᱣᱟ, ᱮᱱᱠᱷᱟᱱ ᱫᱚ ᱟᱹᱰᱤ ᱰᱷᱮᱨ ᱜᱟᱱ ᱟᱠᱟᱱᱟ᱾ ᱟᱨ ᱚᱱᱠᱟ ᱠᱟᱛᱮ ᱱᱚᱣᱟ ᱡᱚᱠᱷᱚᱱ ᱪᱤᱴᱷᱤ ᱥᱟᱠᱟᱢ ᱯᱷᱤᱞᱢ ᱥᱳ ᱞᱟᱜᱟᱱ